ᱱᱚᱜᱼᱚᱭ ᱧᱮᱞᱮ ᱟᱞᱮ ᱢᱩᱲᱩ ᱰᱩᱝᱨᱤ ᱨᱮ ᱟᱹᱰᱤ ᱠᱟᱡᱟᱠ ᱮ ᱫᱟᱜ ᱫᱟᱭ ᱧᱮᱞ ᱯᱮ᱾ ᱱᱚᱜᱼᱚᱭ ᱟᱹᱭᱩᱵ ᱵᱮᱞᱟ ᱪᱮᱫ ᱞᱮᱠᱟ ᱫᱟᱜ ᱧᱩᱨᱩᱜ ᱠᱟᱱᱟ, ᱟᱹᱰᱤ ᱠᱟᱡᱟᱠ ᱫᱟᱜ ᱧᱩᱨᱩᱜ ᱠᱟᱱᱟ ᱟᱞᱮ ᱥᱮᱫ᱾ ᱧᱮᱞ ᱯᱮ, ᱧᱮᱞ ᱦᱩᱭᱩᱜ ᱠᱟᱱᱟ᱾ ᱦᱮᱞᱳ ᱜᱟᱛᱮ ᱠᱚ, ᱱᱚᱜᱼᱚᱭ ᱟᱞᱮ ᱫᱤᱥᱚᱢ ᱮ ᱫᱟᱜ ᱫᱟᱭ᱾ ᱧᱮᱞ ᱯᱮ ᱪᱮᱫ ᱞᱮᱠᱟ ᱫᱟᱜ ᱫᱟᱭ᱾ ᱱᱚᱜᱼᱚᱭ ᱛᱮᱦᱮᱧ ᱮ ᱫᱟᱜ ᱫᱟᱭ, ᱟᱹᱰᱤ ᱠᱟᱡᱟᱠ ᱫᱟᱜ ᱧᱩᱨᱩᱜ ᱠᱟᱱᱟ᱾ ᱦᱟᱹᱱᱤ ᱟᱡ ᱜᱚ ᱦᱤᱡᱩᱜ ᱠᱟᱱᱟ᱾ ᱧᱩ ᱵᱟᱹᱵᱩ ᱛᱟᱞᱮ ᱪᱮᱫ ᱡᱚᱢ ᱫᱟ? ᱪᱮᱫ ᱡᱚᱢ ᱭᱟ? ᱱᱚᱜᱼᱚᱭ ᱧᱮᱞ ᱪᱮᱫ ᱞᱮᱠᱟ ᱫᱟᱜ ᱫᱟᱭ ᱛᱮᱦᱮᱧ᱾ ᱠᱤᱨᱤᱧ ᱫᱟᱲᱮᱭᱟᱜ ᱠᱟᱱᱟ, ᱵᱚᱞᱮ, ᱟᱨ ᱦᱚᱲ ᱨᱟᱲᱟ ᱦᱚᱪᱚ ᱠᱚᱢ᱾ ᱦᱮᱸ᱾ ᱪᱮᱫ ᱞᱮᱠᱟ ᱫᱟᱜ ᱧᱩᱨᱩᱜ ᱠᱟᱱᱟ? ᱦᱳᱭ, ᱛᱤᱱᱟᱹᱜ ᱠᱟᱡᱟᱠ ᱮ ᱫᱟᱜ ᱫᱟ, ᱟᱹᱰᱤ ᱠᱟᱡᱟᱠ ᱮ ᱫᱟᱜ ᱫᱟ ᱟᱞᱮ ᱥᱮᱫ᱾ ᱛᱤᱱᱟᱹᱜ ᱠᱟᱡᱟᱠ ᱮ ᱫᱟᱜ ᱫᱟ, ᱫᱟᱜ ᱨᱮ ᱠᱟᱹᱢᱤ ᱦᱚᱪᱚᱭ ᱠᱟᱱᱟ᱾ ᱟᱞᱮ ᱥᱮᱫ ᱟᱹᱰᱤ ᱠᱟᱡᱟᱠ ᱮ ᱫᱟᱜ ᱫᱟ᱾ ᱟᱨ ᱱᱩᱜᱼᱩᱭ ᱪᱮᱫ ᱞᱮᱠᱟ ᱪᱷᱟᱛᱟ ᱵᱟᱭ ᱠᱤᱨᱤᱧ ᱫᱟ? ᱦᱳᱭ, ᱟᱞᱚᱢ ᱪᱟᱞᱟᱜᱼᱟ, ᱟᱞᱚᱢ ᱪᱟᱞᱟᱜᱼᱟ, ᱦᱟᱸᱰᱮ ᱰᱩᱡ ᱮ ᱧᱮᱞᱮᱭᱟ, ᱟᱞᱚᱢ ᱪᱟᱞᱟᱜᱼᱟ᱾ ᱟᱞᱚᱢ ᱪᱟᱞᱟᱜᱼᱟ, ᱰᱩᱡ ᱮ ᱧᱮᱞᱮᱭᱟ᱾ ᱟᱫᱚ ᱚᱱᱟ ᱫᱟᱜ ᱦᱚᱸ, ᱫᱟᱜ ᱫᱚ ᱤᱭᱟᱹ ᱠᱚᱫᱚ ᱚᱠᱚᱭ ᱟᱹᱜᱩ ᱢᱮᱛᱟ ᱵᱮᱱ ᱠᱟᱱᱟ, ᱫᱟᱜ ᱠᱚᱫᱚ? ᱵᱟᱵᱮᱱ ᱞᱚᱦᱚᱫᱚᱜ? ᱦᱤᱡᱩᱜ, ᱦᱤᱡᱩᱜ, ᱦᱤᱡᱩᱜ᱾ ᱦᱮᱸ, ᱰᱩᱡ ᱟᱹᱜᱩᱭᱮᱭᱟ, ᱰᱩᱡ, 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 ᱰᱩᱡ ᱟᱹᱜᱩᱭᱮᱭᱟ, ᱰᱩᱡ᱾ ᱰᱩᱡ ᱟᱹᱜᱩᱭᱮᱭᱟ᱾ ᱰᱩᱡ ᱟᱹᱜᱩᱭᱮᱭᱟ, ᱰᱩᱡ᱾ ᱰᱩᱡ ᱦᱟᱱᱛᱮ ᱫᱟᱹᱲ ᱟᱠᱟᱫ ᱛᱟᱵᱚᱱᱟ, ᱫᱟᱹᱲ᱾ ᱱᱚᱜᱼᱚᱭ ᱫᱟᱜ ᱫᱟᱭ ᱟᱞᱮ ᱫᱤᱥᱚᱢ ᱪᱮᱫ ᱞᱮᱠᱟ᱾ ᱟᱹᱰᱤ ᱠᱟᱡᱟᱠ ᱮ ᱫᱟᱜ ᱫᱟᱭ᱾